ᱦᱮᱞᱳ, ᱦᱟᱭ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱭ ᱱᱟᱯᱟᱭ ᱜᱮ ᱢᱮᱱᱟᱜ ᱯᱮᱭᱟ, ᱚᱱᱟ ᱥᱟᱶᱛᱮ ᱤᱧ ᱵᱮᱥ ᱜᱮ ᱢᱮᱱᱟᱹᱧᱟ᱾ ᱟᱨ ᱡᱟᱣ ᱫᱤᱱ ᱞᱮᱠᱟ ᱜᱮ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱠᱟᱱᱟ ᱟᱯᱮ ᱠᱚ ᱥᱟᱢᱟᱝ ᱨᱮ᱾ ᱟᱨ ᱥᱟᱱᱟᱢ ᱫᱤᱥᱚᱢ ᱯᱮᱲᱟ ᱦᱚᱲ ᱠᱚ ᱟᱨ ᱥᱟᱱᱟᱢ ᱧᱮᱞ ᱵᱚᱭᱦᱟ ᱠᱚ, ᱥᱟᱱᱟᱢ ᱠᱚᱜᱮ ᱱᱚᱣᱟ ᱠᱩᱠᱞᱤ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱟᱞᱟᱣ ᱨᱚᱵᱤᱵᱟᱨ ᱨᱮ ᱡᱟᱦᱟᱸ ᱠᱩᱭᱤᱡ ᱠᱚᱥᱪᱮᱱ ᱛᱟᱦᱮᱸ ᱠᱟᱱᱟ, ᱚᱱᱟ ᱠᱚᱥᱪᱮᱱ ᱟᱱᱥᱟᱨ ᱚᱠᱚᱭ ᱮᱢ ᱟᱫᱟ, ᱚᱠᱚᱭ ᱥᱤᱨᱯᱟᱹ ᱦᱟᱢᱮᱴ ᱠᱮᱫᱟ, ᱚᱱᱟ ᱵᱚᱱ ᱧᱮᱞᱟ᱾ ᱤᱱᱟᱹ ᱛᱟᱭᱚᱢ ᱠᱩᱠᱞᱤ ᱟᱠᱷᱲᱟ ᱨᱮᱵᱚᱱ ᱪᱟᱞᱟᱜᱼᱟ᱾ ᱛᱚ ᱫᱮᱞᱟ ᱛᱚᱵᱮ ᱵᱷᱤᱰᱤᱭᱳ ᱫᱚ ᱥᱴᱟᱨᱴ ᱠᱟᱜ ᱜᱮ᱾ ᱟᱨ ᱪᱟᱞᱟᱣ ᱨᱚᱵᱤᱵᱟᱨ ᱨᱮ ᱡᱟᱦᱟᱸ ᱠᱩᱭᱤᱡ ᱠᱚᱥᱪᱮᱱ ᱛᱟᱦᱮᱸ ᱠᱟᱱᱟ, ᱚᱱᱟ ᱠᱚᱥᱪᱮᱱ ᱨᱮᱱᱟᱜ ᱟᱱᱥᱟᱨ ᱚᱠᱚᱭ ᱮᱢ ᱟᱫᱟ, ᱚᱠᱚᱭ ᱥᱤᱨᱯᱟᱹ ᱦᱟᱢᱮᱴ ᱠᱮᱫᱟ, ᱚᱱᱟ ᱵᱚᱱ ᱧᱮᱞᱟ᱾ ᱤᱱᱟᱹ ᱛᱟᱭᱚᱢ ᱠᱩᱠᱞᱤ ᱟᱠᱷᱲᱟ ᱵᱚᱱ ᱪᱟᱞᱟᱜᱼᱟ᱾ ᱪᱟᱞᱟᱣ ᱥᱟᱱᱰᱮ ᱨᱮ ᱠᱩᱠᱞᱤ ᱛᱟᱦᱮᱸ ᱠᱟᱱᱟ ᱡᱮ ᱥᱟᱱᱛᱟᱲ ᱛᱮ ᱢᱚᱬᱮ ᱜᱚᱴᱮᱡ ᱠᱟᱹᱴᱩᱵ ᱨᱮᱭᱟᱜ ᱧᱩᱛᱩᱢ ᱫᱚ ᱪᱮᱫ ᱠᱟᱱᱟ? ᱛᱚ ᱱᱚᱛᱮ ᱧᱮᱞ ᱫᱟᱲᱮᱭᱟᱜ ᱠᱟᱱᱟ ᱵᱚᱱ, ᱥᱟᱱᱟᱢ ᱦᱚᱲ ᱜᱮ ᱟᱹᱰᱤ ᱵᱮᱥᱴ ᱠᱚ ᱠᱚᱢᱮᱱᱴ ᱠᱟᱜᱼᱟ᱾ ᱱᱩᱠᱩ ᱠᱚ ᱠᱚᱢᱮᱱᱴ ᱢᱩᱫᱽᱨᱮ ᱚᱠᱚᱭ ᱦᱚᱸ ᱨᱟᱭᱤᱴ ᱟᱱᱥᱟᱨ ᱫᱚ ᱵᱟᱠᱚ ᱮᱢ ᱫᱟᱲᱮ ᱟᱠᱟᱫᱼᱟ᱾ ᱛᱚ ᱱᱚᱣᱟ ᱨᱮᱭᱟᱜ ᱟᱱᱥᱟᱨ ᱫᱚ, ᱨᱟᱭᱤᱴ ᱟᱱᱥᱟᱨ ᱦᱩᱭᱩᱜ ᱠᱟᱱ ᱛᱟᱵᱚᱱᱟ, ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱣᱟ ᱦᱩᱭᱩᱜ ᱠᱟᱱ ᱛᱟᱵᱚᱱᱟ ᱟᱵᱚᱣᱟᱜ ᱨᱟᱭᱤᱴ ᱟᱱᱥᱟᱨ᱾ ᱯᱷᱟᱥᱴ ᱱᱟᱢᱵᱟᱨ ᱦᱩᱭᱩᱜ ᱠᱟᱱ ᱛᱟᱵᱚᱱᱟ ᱟᱵᱚᱣᱟᱜ ᱮᱸᱜᱟ ᱠᱟᱹᱴᱩᱵ, ᱤᱱᱟᱹ ᱛᱟᱭᱚᱢ ᱦᱩᱭᱩᱜ ᱠᱟᱱ ᱛᱟᱵᱚᱱᱟ ᱩᱫᱩᱜ ᱠᱟᱹᱴᱩᱵ, ᱤᱱᱟᱹ ᱛᱟᱭᱚᱢ ᱦᱩᱭᱩᱜ ᱠᱟᱱ ᱛᱟᱵᱚᱱᱟ ᱵᱚᱸᱜᱟ ᱠᱟᱹᱴᱩᱵ, ᱡᱟᱦᱟᱸ ᱫᱚᱠᱚ ᱢᱮᱛᱟᱜ ᱠᱟᱱᱟ ᱢᱟᱨᱟᱝ ᱠᱟᱹᱴᱩᱵ, ᱤᱱᱟᱹ ᱛᱟᱭᱚᱢ ᱦᱩᱭᱩᱜ ᱠᱟᱱ ᱛᱟᱵᱚᱱᱟ ᱟᱵᱚᱣᱟᱜ ᱢᱩᱫᱟᱹᱢ ᱠᱟᱹᱴᱩᱵ, ᱤᱱᱟᱹ ᱛᱟᱭᱚᱢ ᱦᱩᱭᱩᱜ ᱠᱟᱱ ᱛᱟᱵᱚᱱᱟ ᱟᱵᱚᱣᱟᱜ ᱥᱤᱵ ᱠᱟᱹᱴᱩᱵ᱾ ᱱᱚᱣᱟ ᱜᱮ ᱦᱩᱭᱩᱜ ᱠᱟᱱᱟ ᱟᱵᱚᱣᱟᱜ ᱨᱟᱭᱤᱴ ᱟᱱᱥᱟᱨ᱾ ᱱᱤᱭᱟᱹ ᱵᱟᱨ ᱫᱚ ᱚᱠᱚᱭ ᱦᱚᱸ ᱥᱤᱨᱯᱟᱹ ᱫᱚ ᱵᱟᱵᱚᱱ ᱦᱟᱢᱮᱴ ᱫᱟᱲᱮᱭᱟᱫᱟ, ᱢᱮᱱᱠᱷᱟᱱ ᱟᱹᱰᱤ ᱵᱮᱥᱴ ᱠᱚ ᱠᱚᱢᱮᱱᱴ ᱠᱟᱜᱼᱟ ᱱᱩᱠᱩ ᱠᱚ ᱠᱚᱢᱮᱱᱴ ᱢᱩᱫᱽᱨᱮ ᱥᱟᱱᱟᱢ ᱦᱚᱲ ᱜᱮ᱾ ᱟᱨ ᱛᱤᱦᱤᱧᱟᱜ ᱥᱟᱱᱰᱮ ᱞᱮᱠᱟᱛᱮ ᱠᱩᱠᱞᱤ ᱛᱟᱦᱮᱱ ᱠᱟᱱᱟ, ᱟᱨ ᱛᱤᱠᱤ ᱪᱟᱣᱞᱮ ᱨᱮ ᱛᱤᱱ ᱚᱠᱛᱚ ᱵᱚᱸᱜᱟ ᱥᱤᱢ ᱠᱚ ᱟᱹᱛᱤᱧ ᱠᱚᱣᱟ? ᱛᱤᱠᱤ ᱪᱟᱣᱞᱮ ᱨᱮ ᱛᱤᱱ ᱚᱠᱛᱚ ᱵᱚᱸᱜᱟ ᱥᱤᱢ ᱠᱚ ᱟᱹᱛᱤᱧ ᱠᱚᱣᱟ? ᱛᱚ ᱱᱚᱣᱟ ᱨᱮᱭᱟᱜ ᱟᱱᱥᱟᱨ ᱡᱩᱫᱤ ᱡᱟᱦᱟᱸᱭ ᱵᱚᱱ ᱵᱟᱲᱟᱭᱟ, ᱛᱚ ᱱᱤᱦᱟᱹᱛ ᱞᱟᱛᱟᱨ ᱨᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱥᱤᱨᱯᱟᱹ ᱦᱟᱢᱮᱴ ᱛᱟᱵᱚᱱ ᱯᱮ᱾ ᱟᱨ ᱡᱟᱫᱟ ᱥᱮ ᱡᱟᱫᱟ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱜᱟᱛᱮ ᱠᱚᱴᱷᱮᱱ ᱥᱮᱭᱟᱨ ᱛᱟᱵᱚᱱ ᱯᱮ, ᱟᱨ ᱜᱟᱛᱮ ᱠᱚᱦᱚᱸ ᱱᱟᱯᱟᱭ ᱱᱟᱯᱟᱭ ᱥᱤᱨᱯᱟᱹ ᱦᱟᱢᱮᱴ ᱨᱮᱭᱟᱜ ᱢᱚᱠᱟ ᱮᱢᱟ ᱠᱚ ᱛᱟᱵᱚᱱ ᱯᱮ᱾ ᱢᱟ ᱮᱱᱠᱷᱟᱱ ᱥᱟᱱᱟᱢ ᱫᱤᱥᱚᱢ ᱯᱮᱲᱟ ᱦᱚᱲ ᱠᱚ ᱟᱨ ᱢᱤᱫ ᱫᱷᱟᱣ ᱢᱩᱪᱟᱹᱫ ᱨᱮ ᱠᱩᱠᱞᱤ ᱟᱠᱷᱲᱟ ᱴᱤᱢ ᱯᱟᱦᱴᱟ ᱥᱮᱱ ᱠᱷᱚᱱ ᱥᱟᱱᱟᱢ ᱠᱚ ᱥᱟᱹᱜᱩᱱ ᱡᱚᱦᱟᱨ᱾